ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱯᱩᱭᱞᱩ ᱨᱮᱵᱚᱱ ᱧᱮᱞᱟ ᱛᱮᱦᱮᱧᱟᱜ ᱯᱷᱮᱰᱟᱛ ᱠᱷᱚᱵᱚᱨ ᱠᱚ᱾ ᱥᱤᱧᱚᱛ ᱫᱤᱥᱚᱢ ᱨᱮ ᱯᱮᱴᱨᱳᱞ, ᱰᱤᱡᱮᱞ ᱟᱨ ᱮᱞᱯᱤᱡᱤ ᱜᱮᱥ ᱨᱮᱱᱟᱜ ᱜᱚᱱᱚᱝ ᱟᱹᱰᱤ ᱜᱟᱱ ᱵᱟᱹᱲᱛᱤ ᱟᱠᱟᱱᱟ᱾ ᱱᱚᱣᱟ ᱤᱫᱤ ᱠᱟᱛᱮ ᱵᱤᱨᱳᱫᱷ ᱠᱚ ᱥᱚᱫᱚᱨ ᱮᱫᱟ ᱱᱮᱥᱱᱟᱞ ᱠᱚᱝᱜᱨᱮᱥ ᱯᱟᱨᱴᱤ᱾ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤᱭᱟᱜ ᱩᱪᱷᱟᱹᱱ, ᱵᱮᱝᱜᱚᱞ ᱨᱮᱱ ᱪᱟᱹᱥᱤ ᱠᱚ ᱥᱮᱨᱢᱟ ᱯᱤᱪᱷᱤ 10,000 ᱴᱟᱠᱟ ᱠᱟᱛᱮ ᱠᱚ ᱧᱟᱢᱟ᱾ ᱡᱚᱢᱢᱩ ᱠᱟᱥᱢᱤᱨ ᱨᱮᱱᱟᱜ ᱥᱨᱤᱱᱚᱜᱚᱨ ᱨᱮ ᱡᱤᱵᱽ ᱡᱤᱭᱟᱹᱞᱤ ᱨᱤᱥᱟᱨᱪ ᱥᱮᱱᱴᱟᱨ ᱫᱷᱟᱪᱤᱜᱟᱢ ᱱᱮᱥᱱᱟᱞ ᱯᱟᱨᱠ ᱟᱨ ᱠᱤᱪᱷᱤ ᱫᱤᱱ ᱢᱩᱫᱽ ᱨᱮᱜᱮ ᱠᱚ ᱩᱰᱷᱟᱹᱣ ᱥᱟᱹᱜᱩᱱᱟ᱾ ᱡᱷᱟᱲᱠᱷᱚᱸᱰ ᱯᱚᱱᱚᱛ ᱥᱤᱨᱟᱹ ᱢᱚᱱᱛᱨᱤ ᱦᱮᱢᱚᱱᱛ ᱥᱚᱨᱮᱱ 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱱᱤᱰ ᱵᱟᱹᱛᱤᱞ ᱨᱮᱱᱟᱜ ᱠᱟᱰᱮᱨ ᱮ ᱦᱟᱛᱟᱣ ᱟᱠᱟᱫᱟ᱾ ᱨᱟᱡᱽᱫᱷᱟᱱᱤ ᱫᱤᱞᱞᱤ ᱨᱮ ᱠᱳᱨᱳᱱᱟ ᱟᱡᱟᱨ ᱛᱮ 24 ᱴᱟᱲᱟᱝ ᱢᱩᱫᱽ ᱨᱮ 305 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ ᱟᱨ 44 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱩᱛᱛᱚᱨ ᱯᱨᱚᱫᱮᱥ ᱥᱤᱨᱟᱹ ᱢᱚᱱᱛᱨᱤ ᱛᱮᱦᱮᱧ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶ ᱜᱟᱯᱟᱞᱢᱟᱨᱟᱣ ᱠᱮᱫᱟᱭ ᱭᱩᱯᱤ ᱨᱮᱱᱟᱜ ᱟᱹᱰᱤ ᱟᱭᱢᱟ ᱮᱴᱠᱮᱴᱚᱬᱮ ᱨᱮᱱᱟᱜ ᱠᱟᱛᱷᱟ ᱤᱫᱤ ᱠᱟᱛᱮ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤᱭᱟᱜ ᱩᱪᱷᱟᱹᱱ, ᱳᱭᱮᱥᱴ ᱵᱮᱝᱜᱚᱞ ᱨᱮᱱ ᱪᱟᱹᱥᱤ ᱠᱚ ᱥᱮᱨᱢᱟ ᱯᱤᱪᱷᱤ 10,000 ᱴᱟᱠᱟ ᱠᱟᱛᱮ ᱠᱚ ᱧᱟᱢᱟ᱾ ᱱᱚᱣᱟ ᱫᱚ ᱳᱭᱮᱥᱴ ᱵᱮᱝᱜᱚᱞ ᱨᱮᱱ ᱪᱟᱹᱥᱤ ᱠᱚ ᱞᱟᱹᱜᱤᱫ ᱢᱤᱫᱴᱟᱝ ᱭᱳᱡᱽᱱᱟ, ᱠᱨᱤᱥᱚᱠ ᱵᱚᱱᱫᱷᱩ ᱭᱳᱡᱽᱱᱟ ᱠᱷᱚᱱ ᱠᱚ ᱮᱢᱟ ᱟᱠᱚᱣᱟ᱾ ᱢᱚᱢᱚᱛᱟ ᱟᱨᱦᱚᱸᱭ ᱞᱟᱹᱭ ᱟᱠᱟᱫᱟ, ᱡᱟᱦᱟᱸᱭ ᱪᱟᱹᱥᱤ ᱠᱚ ᱴᱷᱮᱱ 1 ᱮᱠᱚᱨ ᱵᱟᱹᱫᱽ ᱦᱟᱥᱟ ᱛᱟᱦᱮᱱᱟ, ᱩᱱᱠᱩ 4,000 ᱴᱟᱠᱟ ᱠᱟᱛᱮ ᱠᱚ ᱧᱟᱢᱟ᱾ ᱱᱤᱛ ᱵᱚᱱ ᱧᱮᱞ ᱞᱮᱜᱮ ᱫᱚᱥᱟᱨ ᱠᱷᱚᱵᱚᱨ᱾ ᱦᱚᱞᱟ ᱪᱟᱹᱥᱤ ᱱᱮᱛᱟ ᱨᱟᱠᱮᱥ ᱴᱤᱠᱟᱭᱮᱛ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱥᱟᱞᱟᱜ ᱧᱟᱯᱟᱢ ᱞᱮᱱᱟᱭ ᱟᱨ ᱪᱟᱹᱥᱤ ᱠᱚ ᱦᱩᱞᱥᱟᱹᱭ ᱨᱮ ᱜᱚᱲᱚᱭ ᱠᱷᱚᱡᱽ ᱞᱮᱱᱟ᱾ ᱢᱚᱢᱚᱛᱟ ᱵᱟᱱᱟᱨᱡᱤ ᱪᱟᱹᱥᱤ ᱠᱚ ᱜᱚᱲᱚ ᱮᱢ ᱨᱮᱱᱟᱜ ᱠᱟᱛᱷᱟᱭ ᱞᱟᱹᱭ ᱟᱠᱟᱫᱟ᱾ वहाँ ठीक रहा। हमने उनसे पूछा कि यहाँ पे क्या क्या योजनाएं चल रही है और क्या बेहतर योजनाएं हो सकती है। बंगाल के किसानों के लिए। उन्होंने पूरी योजनाओं का डाटा उन्होंने दिया अपना कि ये ये योजनाएं हमारे यहाँ पे चल रही है। और उन्होंने कहा कि हमने जो तीन काले कानून आ रहे हैं, उनके विरोध में पहले भी किसानों को समर्थन दिया और हमारा समर्थन अब भी किसानों के साथ में हम खड़े हुए हैं, यहाँ की सरकार, ये उन्होंने कहा। ᱱᱤᱛ ᱵᱚᱱ ᱧᱮᱞ ᱞᱮᱜᱮ ᱟᱨᱦᱚᱸ ᱛᱮᱥᱟᱨ ᱠᱷᱚᱵᱚᱨ᱾ ᱢᱚᱦᱟᱨᱟᱥᱴᱨᱚ ᱥᱤᱨᱟᱹ ᱢᱚᱱᱛᱨᱤ ᱩᱫᱽᱫᱷᱚᱵ ᱴᱷᱟᱠᱨᱮ ᱟᱨ ᱥᱚᱧᱡᱚᱭ ᱨᱟᱣᱛ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶ ᱛᱮᱦᱮᱧ ᱠᱤᱱ ᱧᱟᱯᱟᱢ ᱟᱠᱟᱱᱟ᱾ ᱚᱱᱟ ᱛᱟᱭᱚᱢ ᱥᱚᱧᱡᱚᱭ ᱨᱟᱣᱛ ᱫᱤᱥᱩᱣᱟᱹ ᱰᱚᱜᱚᱨᱤᱭᱟᱹ ᱠᱚ ᱛᱟᱞᱟᱨᱮ ᱞᱟᱹᱭ ᱠᱮᱫᱟᱭ, ᱢᱳᱫᱤ ᱫᱚ ᱫᱤᱥᱚᱢ ᱨᱮᱱ ᱥᱚᱨᱮᱥ ᱱᱮᱛᱟ ᱠᱟᱱᱟᱭ ᱟᱨ ᱛᱮᱦᱮᱧ ᱡᱟᱦᱟᱸ ᱴᱷᱟᱶ ᱵᱤᱡᱮᱯᱤᱭᱟᱜ ᱫᱤᱥᱚᱢ ᱨᱮ ᱢᱮᱱᱟᱜ ᱛᱟᱠᱚᱣᱟ, ᱚᱱᱟ ᱫᱚ ᱠᱷᱟᱹᱞᱤ ᱢᱟᱨᱟᱝ ᱢᱚᱱᱛᱨᱤ ᱱᱚᱨᱮᱱᱫᱨᱚ ᱢᱳᱫᱤ ᱠᱷᱟᱹᱛᱤᱨ ᱜᱮ᱾ ᱩᱱᱠᱩ ᱫᱚ ᱢᱚᱦᱟᱨᱟᱥᱴᱨᱚ ᱯᱚᱱᱚᱛ ᱨᱮᱱᱟᱜ OBC reservation, promotion, crop insurance, GST, corona vaccination ᱤᱫᱤ ᱠᱟᱛᱮ ᱠᱚ ᱜᱟᱯᱟᱞᱢᱟᱨᱟᱣ ᱟᱠᱟᱫᱟ᱾ ᱱᱤᱛ ᱵᱚᱱ ᱧᱮᱞᱟ ᱟᱨᱦᱚᱸ ᱵᱟᱹᱲᱛᱤ ᱠᱷᱚᱵᱚᱨ᱾ ᱦᱚᱞᱟ ᱟᱱᱫᱷᱨᱚ ᱯᱨᱚᱫᱮᱥ ᱥᱤᱨᱟᱹ ᱢᱚᱱᱛᱨᱤ YS Jagan Mohan Reddy Information and Broadcasting Union Minister Prakash Javadekar ᱥᱟᱞᱟᱜ ᱧᱟᱯᱟᱢ ᱮᱱᱟᱭ ᱟᱡᱟᱜ ᱚᱲᱟᱜ ᱨᱮ᱾ ᱡᱚᱜᱚᱱ ᱢᱳᱦᱚᱱ ᱨᱮᱰᱰᱤ ᱟᱨᱦᱚᱸ ᱧᱟᱯᱟᱢ ᱟᱠᱟᱱᱟᱭ ᱵᱷᱟᱭᱤᱥ ᱪᱮᱭᱟᱨᱢᱮᱱ ᱰᱚᱠᱴᱚᱨ ᱨᱟᱡᱤᱵ ᱠᱩᱢᱟᱨ ᱥᱟᱞᱟᱜ᱾ ᱩᱱᱤ ᱫᱚ ᱫᱤᱞᱞᱤ ᱨᱮᱱ ᱢᱚᱱᱛᱨᱤ ᱠᱚ ᱥᱟᱶ ᱧᱟᱯᱟᱢ ᱞᱟᱹᱜᱤᱫ ᱵᱟᱨ ᱢᱟᱦᱟ ᱫᱤᱞᱞᱤ ᱨᱮᱜᱮ ᱛᱟᱦᱮᱱᱟᱭ᱾ ᱱᱚᱣᱟ ᱢᱤᱴᱤᱝ ᱫᱚ ᱯᱳᱞᱟᱵᱟᱨᱟᱢ ᱯᱨᱚᱡᱮᱠᱴ ᱵᱟᱠᱷᱨᱟ ᱛᱮ ᱜᱟᱯᱟᱞᱢᱟᱨᱟᱣ ᱞᱟᱹᱜᱤᱫ᱾ ᱱᱚᱣᱟ ᱠᱳᱨᱳᱱᱟ ᱦᱟᱞᱚᱛ ᱨᱮ ᱠᱳᱨᱳᱱᱟ ᱟᱡᱟᱨ ᱛᱮ ᱟᱭᱢᱟ ᱢᱟᱹᱱᱢᱤ ᱠᱚ ᱥᱤᱵᱚᱲ ᱦᱚᱪᱚᱜ ᱠᱟᱱᱟ᱾ ᱚᱱᱟ ᱠᱷᱟᱹᱛᱤᱨ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ 10 ᱪᱟᱱᱟᱪ ᱟᱨ 12 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱱᱤᱰ ᱵᱟᱹᱛᱤᱞ ᱨᱮᱱᱟᱜ ᱠᱟᱰᱮᱨ ᱮ ᱦᱟᱛᱟᱣ ᱟᱠᱟᱫᱟ᱾ ᱦᱚᱞᱟ ᱡᱷᱟᱲᱠᱷᱚᱸᱰ ᱥᱤᱨᱟᱹ ᱢᱚᱱᱛᱨᱤ ᱴᱩᱭᱤᱴ ᱛᱟᱞᱟᱛᱮ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱱᱤᱭᱟᱹ ᱥᱮᱨᱢᱟ ᱜᱩᱴ 7.5 ᱞᱟᱠᱷ ᱵᱤᱱᱤᱰᱤᱭᱟᱹ ᱵᱤᱱᱤᱰ ᱠᱚ ᱮᱢ ᱠᱮᱭᱟ᱾ ᱵᱤᱱᱤᱰ ᱫᱚ 4 ᱢᱮ ᱦᱤᱞᱚᱜ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ᱾ ᱱᱚᱣᱟ ᱵᱤᱱᱤᱰ ᱦᱟᱹᱯᱤᱫ ᱞᱟᱹᱜᱤᱫ ᱡᱷᱟᱲᱠᱷᱚᱸᱰ ᱨᱮᱱ ᱢᱟᱨᱮ ᱥᱤᱨᱟᱹ ᱢᱚᱱᱛᱨᱤ ᱨᱚᱜᱷᱩᱵᱚᱨ ᱫᱟᱥ ᱦᱚᱸ ᱦᱮᱢᱚᱱᱛ ᱥᱚᱨᱮᱱ ᱵᱮᱣᱨᱟ ᱥᱟᱠᱟᱢ ᱮ ᱵᱷᱮᱡᱟ ᱟᱫᱮ ᱛᱟᱦᱮᱸᱫ᱾ ᱛᱟᱞᱢᱟ ᱢᱚᱱᱛᱨᱤ ᱚᱨᱡᱩᱱ ᱢᱩᱱᱰᱟ ᱞᱟᱹᱭ ᱟᱠᱟᱫᱟᱭ, ᱠᱳᱨᱳᱱᱟ ᱟᱡᱟᱨ ᱨᱮᱭᱟᱜ ᱴᱤᱠᱟ ᱡᱟᱛᱮ ᱦᱚᱲ ᱠᱚ ᱦᱟᱛᱟᱣ ᱢᱟ ᱟᱨ ᱟᱞᱚ ᱠᱚ ᱵᱚᱛᱚᱨᱚᱜ ᱢᱟ, ᱪᱮᱫᱟᱜ ᱥᱮ ᱫᱤᱥᱚᱢ ᱨᱮᱱ ᱵᱤᱜᱽᱜᱟᱱᱤ ᱠᱚ ᱟᱹᱰᱤᱜᱟᱱ ᱠᱷᱚᱸᱫᱽᱨᱚᱝ ᱠᱟᱛᱮ ᱠᱳᱨᱳᱱᱟ ᱨᱮᱱᱟᱜ ᱵᱷᱮᱠᱥᱤᱱ ᱠᱚ ᱛᱮᱭᱟᱨ ᱮᱫᱟ᱾ ᱚᱱᱟ ᱴᱤᱠᱟ ᱫᱚ ᱦᱚᱲᱢᱚᱭ ᱱᱟᱯᱟᱭᱟ, ᱵᱟᱹᱲᱤᱡ ᱫᱚ ᱵᱟᱝ ᱦᱩᱭᱩᱜᱼᱟ᱾ ᱩᱱᱤ ᱟᱨᱦᱚᱸ ᱞᱟᱹᱭ ᱟᱠᱟᱫᱟᱭ, ᱫᱤᱥᱚᱢ ᱨᱮᱱ ᱟᱹᱰᱤᱜᱟᱱ ᱦᱚᱲ ᱠᱳᱨᱳᱱᱟ ᱨᱮᱱᱟᱜ ᱴᱤᱠᱟ ᱵᱟᱝ ᱠᱚ ᱦᱟᱛᱟᱣ ᱮᱫᱟ, ᱪᱮᱫᱟᱜ ᱥᱮ ᱠᱤᱪᱷᱤ ᱜᱟᱱ ᱦᱚᱲ ᱥᱚᱢᱟᱡᱽ ᱨᱮ ᱢᱮᱱᱟᱜ ᱟᱠᱟᱫ ᱠᱚᱣᱟ ᱡᱟᱦᱟᱸᱭ ᱠᱚ ᱦᱚᱲ ᱵᱷᱩᱞ ᱠᱚ ᱵᱩᱡᱷᱟᱹᱣᱮᱫ ᱠᱚᱣᱟ᱾ ᱩᱱᱤ ᱫᱚ ᱥᱟᱹᱨᱫᱤ ᱢᱟᱦᱟ ᱦᱤᱞᱳᱜ ᱢᱟᱛᱨᱤ ᱥᱤᱥᱩ ᱦᱚᱥᱯᱤᱴᱟᱞ ᱨᱮ ᱫᱟᱬᱟ ᱟᱹᱪᱩᱨ ᱛᱟᱭᱚᱢ ᱱᱚᱝᱠᱟᱱ ᱠᱟᱛᱷᱟᱭ ᱞᱟᱹᱭ ᱟᱠᱟᱫᱟ᱾ ᱨᱟᱡᱽᱫᱷᱟᱱᱤ ᱫᱤᱞᱞᱤ ᱨᱮ ᱠᱳᱨᱳᱱᱟ ᱟᱡᱟᱨ ᱛᱮ 24 ᱴᱟᱲᱟᱝ ᱢᱩᱫᱽᱨᱮ 305 ᱜᱚᱴᱟᱝ ᱢᱟᱹᱱᱢᱤ ᱠᱚ ᱥᱤᱵᱚᱲ ᱦᱚᱪᱚ ᱟᱠᱟᱱᱟ ᱟᱨ 44 ᱜᱚᱴᱟᱝ ᱦᱚᱲ ᱠᱚ ᱜᱚᱡ ᱜᱩᱨ ᱟᱠᱟᱱᱟ᱾ ᱚᱱᱠᱟᱜᱮ 24 ᱴᱟᱲᱟᱝ ᱢᱩᱫᱽ ᱨᱮᱜᱮ 506 ᱜᱚᱴᱟᱝ ᱦᱚᱲ ᱠᱚ ᱱᱟᱯᱟᱭ ᱨᱩᱣᱟᱹᱲ ᱟᱠᱟᱱᱟ᱾ ᱱᱤᱛ ᱫᱷᱟᱹᱵᱤᱡ ᱚᱸᱰᱮ ᱠᱳᱨᱳᱱᱟ ᱨᱮᱱᱟᱜ ᱜᱩᱴ ᱞᱮᱠᱷᱟ 4212 ᱜᱚᱴᱟᱝ᱾ ᱱᱤᱛ ᱜᱮ ᱢᱤᱫᱴᱟᱝ ᱵᱨᱮᱠᱤᱝ ᱱᱤᱭᱩᱡᱽ ᱦᱤᱡᱩᱜ ᱠᱟᱱᱟ, ᱡᱟᱦᱟᱸ ᱦᱩᱭᱩᱜ ᱠᱟᱱᱟ ᱢᱩᱠᱩᱞ ᱨᱚᱭ, ᱵᱤᱡᱮᱯᱤ ᱱᱮᱛᱟ ᱢᱩᱠᱩᱞ ᱨᱚᱭ, ᱩᱱᱤ ᱴᱤᱮᱢᱥᱤ ᱨᱮ ᱟᱨᱦᱚᱸᱭ ᱡᱚᱯᱲᱟᱜ ᱠᱟᱱᱟ᱾ ᱢᱤᱫ ᱚᱠᱛᱚ ᱨᱮ ᱢᱩᱠᱩᱞ ᱨᱚᱭ ᱠᱤᱱᱛᱩ ᱴᱤᱮᱢᱥᱤ ᱨᱮᱱ ᱜᱮ ᱢᱤᱫᱴᱟᱝ ᱢᱟᱨᱟᱝ ᱱᱮᱛᱟᱭ ᱛᱟᱦᱮᱸ ᱠᱟᱱᱟ, ᱢᱮᱱᱠᱷᱟᱱ ᱩᱱᱤ ᱴᱤᱮᱢᱥᱤ ᱵᱟᱹᱜᱤ ᱠᱟᱛᱮ ᱵᱤᱡᱮᱯᱤ ᱨᱮ ᱡᱚᱯᱲᱟᱣ ᱞᱮᱱᱟᱭ ᱟᱨ ᱱᱤᱛᱚᱜ ᱟᱨᱦᱚᱸ ᱫᱚᱲᱦᱟ ᱛᱮ ᱢᱩᱠᱩᱞ ᱨᱚᱭ ᱵᱤᱡᱮᱯᱤ ᱵᱟᱹᱜᱤ ᱠᱟᱛᱮ ᱴᱤᱮᱢᱥᱤ ᱨᱮ ᱡᱚᱯᱲᱟᱜ ᱠᱟᱱᱟᱭ᱾ ᱛᱮᱦᱮᱧ ᱛᱟᱨᱟᱥᱤᱧ 3 ᱴᱟᱲᱟᱝ ᱚᱠᱛᱚ ᱠᱳᱞᱠᱟᱛᱟ ᱨᱮᱱᱟᱜ ᱛᱨᱤᱱᱚᱢᱩᱞ ᱵᱷᱚᱵᱚᱱ ᱨᱮ ᱢᱤᱫᱴᱟᱝ ᱫᱩᱯᱲᱩᱵ ᱢᱮᱱᱟᱜᱼᱟ ᱟᱨ ᱱᱚᱣᱟ ᱫᱩᱯᱲᱩᱵ ᱨᱮᱜᱮ ᱢᱩᱠᱩᱞ ᱨᱚᱭ ᱴᱤᱮᱢᱥᱤ ᱨᱮ ᱡᱚᱯᱲᱟᱜ ᱟᱭ᱾ ᱚᱱᱟ ᱫᱩᱯᱲᱩᱵ ᱨᱮ ᱢᱚᱢᱛᱟ ᱵᱟᱱᱟᱨᱡᱤ ᱥᱟᱶᱛᱮ ᱚᱵᱷᱤᱥᱮᱠ ᱵᱟᱱᱟᱨᱡᱤ ᱦᱚᱸ ᱥᱮᱴᱮᱨ ᱠᱤᱱ ᱛᱟᱦᱮᱱᱟ᱾ ᱠᱷᱚᱵᱚᱨ ᱦᱤᱡᱩᱜ ᱠᱟᱱᱟ, ᱢᱩᱠᱩᱞ ᱨᱚᱭ, ᱵᱤᱡᱮᱯᱤ ᱢᱟᱨᱟᱝ ᱱᱮᱛᱟ ᱢᱩᱠᱩᱞ ᱨᱚᱭ ᱛᱮᱦᱮᱧ ᱴᱤᱮᱢᱥᱤ ᱨᱮ ᱡᱚᱯᱲᱟᱣ ᱫᱟᱲᱮᱭᱟᱜᱼᱟᱭ᱾ ᱛᱨᱤᱱᱚᱢᱩᱞ ᱵᱷᱚᱵᱚᱱ ᱨᱮ ᱫᱩᱯᱲᱩᱵ ᱢᱮᱱᱟᱜᱼᱟ ᱱᱚᱣᱟ ᱤᱫᱤ ᱠᱟᱛᱮ, ᱡᱟᱦᱟᱸ ᱨᱮ ᱢᱚᱢᱚᱛᱟ ᱵᱟᱱᱟᱨᱡᱤ ᱥᱟᱶᱛᱮ ᱚᱵᱷᱤᱥᱮᱠ ᱵᱟᱱᱟᱨᱡᱤ ᱦᱚᱸ ᱚᱸᱰᱮ ᱥᱮᱴᱮᱨ ᱮ ᱛᱟᱦᱮᱱᱟ᱾ ᱢᱩᱠᱩᱞ ᱨᱚᱭ ᱴᱤᱮᱢᱥᱤ ᱵᱟᱹᱜᱤ ᱠᱟᱛᱮ ᱵᱤᱡᱮᱯᱤ ᱨᱮ ᱡᱚᱯᱲᱟᱣ ᱞᱮᱱ ᱛᱟᱦᱮᱱᱮ᱾ ᱟᱨ ᱱᱤᱛᱚᱜ 3 ᱥᱮᱨᱢᱟ ᱛᱟᱭᱚᱢ ᱟᱨᱦᱚᱸ ᱢᱩᱠᱩᱞ ᱨᱚᱭ ᱵᱤᱡᱮᱯᱤ ᱵᱟᱹᱜᱤ ᱠᱟᱛᱮ ᱴᱤᱮᱢᱥᱤ ᱨᱮ ᱡᱚᱯᱲᱟᱜ ᱞᱟᱹᱜᱤᱫ ᱟᱭ᱾ ᱢᱩᱠᱩᱞ ᱨᱚᱭᱟᱜ ᱞᱟᱹᱭ, ᱩᱱᱤ ᱵᱤᱡᱮᱯᱤ ᱨᱮ ᱡᱚᱯᱲᱟᱣ ᱠᱟᱛᱮ ᱵᱷᱩᱞ ᱮ ᱠᱟᱹᱢᱤ ᱟᱠᱟᱫᱟ᱾ ᱫᱤᱥᱚᱢ ᱨᱮ ᱠᱟᱲᱦᱟᱲ ᱯᱟᱴᱮᱫ ᱟᱨ ᱱᱚᱝᱠᱟᱱ ᱚᱠᱛᱮ ᱨᱮ ᱫᱤᱥᱚᱢ ᱨᱮᱱᱟᱜ ᱦᱩᱰᱤᱧ ᱢᱟᱨᱟᱝ ᱠᱚᱞᱠᱟᱨᱠᱷᱟᱱᱟ ᱠᱚ ᱵᱚᱱᱫ ᱜᱮ ᱢᱮᱱᱟᱜᱼᱟ᱾ ᱟᱨ ᱟᱹᱰᱤ ᱟᱭᱢᱟ ᱦᱚᱲᱟᱜ ᱱᱚᱣᱟ ᱚᱠᱛᱮ ᱨᱮ ᱠᱟᱹᱢᱤ ᱦᱚᱸ ᱵᱟᱹᱱᱩᱜᱼᱟ᱾ ᱟᱨ ᱱᱚᱝᱠᱟᱱ ᱟᱱᱟᱴ ᱵᱮᱲᱟ ᱨᱮ ᱫᱤᱥᱚᱢ ᱨᱮ ᱯᱮᱴᱨᱳᱞ, ᱰᱤᱡᱮᱞ ᱟᱨ ᱮᱞᱯᱤᱡᱤ ᱜᱮᱥ ᱨᱮᱱᱟᱜ ᱜᱚᱱᱚᱝ ᱟᱹᱰᱤ ᱵᱟᱹᱲᱛᱤ ᱟᱠᱟᱱᱟ᱾ ᱟᱨ ᱱᱚᱣᱟ ᱨᱮᱱᱟᱜ ᱵᱤᱨᱳᱫᱷ ᱛᱮ ᱛᱮᱦᱮᱧ ᱵᱤᱨᱳᱫᱷ ᱠᱚ ᱥᱚᱫᱚᱨ ᱮᱫᱟ ᱱᱮᱥᱱᱟᱞ ᱠᱚᱝᱜᱨᱮᱥ ᱯᱟᱨᱴᱤ᱾ 5 months, they have increased the petrol diesel price 44 times. Therefore, you have to understand, now in around 250 cities, petrol price is more than 100 rupees. Now, on one side, people are suffering due to COVID. If they want to go for a vaccination also, they have to depend upon this motor vehicle like scooter and auto rickshaw. How can they, sir, go with this? Therefore, this government is looting the common people. You can understand, this government has increased the excise duty. Jammu Kashmir ᱨᱮᱱᱟᱜ ᱥᱨᱤᱱᱚᱜᱚᱨ ᱨᱮ ᱯᱩᱭᱞᱩ ᱡᱤᱵᱽᱡᱤᱭᱟᱹᱞᱤ ᱨᱤᱥᱟᱨᱪ ᱥᱮᱱᱴᱟᱨ ᱫᱷᱟᱪᱤᱜᱟᱢ ᱱᱮᱥᱱᱟᱞ ᱯᱟᱨᱠ ᱟᱨ ᱠᱤᱪᱷᱤ ᱫᱤᱱ ᱢᱩᱫᱽ ᱨᱮᱜᱮ ᱠᱚ ᱩᱰᱷᱟᱹᱣ ᱥᱟᱹᱜᱩᱱᱟ᱾ ᱪᱮᱫᱟᱜ ᱥᱮ ᱱᱚᱣᱟ ᱯᱟᱨᱠ ᱫᱚ ᱡᱚᱢᱢᱩ ᱠᱟᱥᱢᱤᱨ ᱨᱮᱱᱟᱜ ᱡᱚᱛᱚ ᱠᱷᱚᱱ ᱡᱟᱹᱥᱛᱤ ᱦᱚᱲ ᱠᱩᱥᱤᱭᱟᱱ ᱴᱷᱟᱶ ᱠᱚ ᱢᱩᱫᱽ ᱨᱮ ᱢᱤᱫᱴᱟᱝ ᱠᱟᱱᱟ᱾ ᱟᱨ ᱱᱚᱣᱟ ᱱᱮᱥᱱᱟᱞ ᱯᱟᱨᱠ ᱨᱮ ᱱᱟᱱᱟ ᱦᱩᱱᱟᱹᱨ ᱡᱤᱵᱽᱡᱤᱭᱟᱹᱞᱤ ᱠᱚᱦᱚᱸ ᱢᱮᱱᱟᱜ ᱠᱚᱣᱟ, ᱡᱮᱞᱮᱠᱟ ᱡᱤᱞ ᱡᱷᱟᱝᱠᱟᱲ, ᱛᱟᱹᱨᱩᱵ, ᱵᱟᱱᱟ ᱟᱨᱦᱚᱸ ᱮᱢᱟᱱ ᱡᱤᱵᱽᱡᱤᱭᱟᱹᱞᱤ ᱠᱚ᱾ ᱚᱱᱟ ᱥᱟᱶᱛᱮ ᱟᱭᱢᱟ ᱞᱮᱠᱟᱱ ᱪᱮᱬᱮ ᱪᱤᱯᱨᱩ ᱦᱚᱸ ᱢᱮᱱᱟᱜ ᱠᱚᱣᱟ᱾ ᱣᱟᱭᱤᱞᱰ ᱞᱟᱭᱤᱯᱷ ᱚᱛᱷᱚᱨᱤᱴᱤ 6 ᱥᱮᱨᱢᱟ ᱢᱟᱨᱮ ᱢᱤᱫᱴᱟᱝ ᱵᱤᱞᱰᱤᱝ ᱨᱤᱥᱟᱨᱪ ᱥᱮᱱᱴᱟᱨ ᱨᱮᱠᱚ ᱵᱚᱫᱚᱞ ᱟᱠᱟᱫᱟ᱾ ᱱᱚᱣᱟ ᱵᱤᱞᱰᱤᱝ ᱫᱚ ᱢᱤᱫ ᱚᱠᱛᱮ ᱵᱷᱤᱰᱤ ᱫᱚᱦᱚ ᱨᱮᱱᱟᱜ ᱯᱷᱟᱨᱢ ᱛᱟᱦᱮᱸ ᱠᱟᱱᱟ᱾ ᱱᱚᱣᱟ ᱨᱤᱥᱟᱨᱪ ᱥᱮᱱᱴᱟᱨ ᱨᱮ ᱵᱤᱨ ᱨᱮᱱ ᱡᱤᱭᱟᱹᱞᱤ ᱠᱚ ᱪᱮᱛᱟᱱ ᱨᱮ ᱟᱹᱰᱤ ᱞᱮᱠᱟᱱ ᱠᱷᱚᱸᱫᱽᱨᱚᱝ ᱠᱚ ᱠᱚᱨᱟᱣ ᱫᱟᱲᱮᱭᱟᱜᱼᱟ ᱠᱷᱚᱸᱫᱽᱨᱚᱝᱤᱭᱟᱹ ᱠᱚ᱾ ᱟᱹᱰᱤ ᱞᱚᱜᱚᱱ ᱱᱚᱣᱟ ᱨᱤᱥᱟᱨᱪ ᱥᱮᱱᱴᱟᱨ ᱡᱷᱤᱡ ᱥᱟᱹᱜᱩᱱᱚᱜ ᱞᱟᱹᱜᱤᱫᱼᱟ᱾ सेंटर रहेगा, Wildlife Research cum Training Institute। हमारी रियासत में पहला एक सेंटर रहेगा। इसका मुद्दा और मकसद, हमारे डिपार्टमेंट का पीछे ये बुनियादी मकसद ये बनाने का था कि जो भी हमारा फ्रंट लाइन स्टाफ है, रिसर्चर्स हैं, related with the wildlife, उनके लिए एक ऐसा मखसूस सेंटर किया जाए जहाँ पे उनको ट्रेन किया जाए। तो ये बहुत अच्छा कदम है। जो भी आएगा उधर ट्रेनिंग के लिए, इसके लिए अच्छी जगह है। बहुत ज़रूरी था, क्योंकि इससे पहले यहाँ कोई ऐसा ट्रेनिंग इंस्टीट्यूट नहीं था, तो अब ये बन गया तो सबके लिए बहुत अच्छा है। ᱱᱤᱛ ᱵᱚᱱ ᱧᱮᱞᱟ ᱥᱤᱧᱚᱛ ᱫᱤᱥᱚᱢ ᱨᱮ ᱛᱤᱱᱟᱹᱜ ᱵᱟᱹᱲᱛᱤ ᱟᱠᱟᱱᱟ ᱠᱳᱨᱳᱱᱟ ᱟᱡᱟᱨ ᱟᱨ ᱱᱤᱛᱚᱜ ᱛᱤᱱᱟᱹᱜ ᱠᱚ ᱵᱮᱥ ᱨᱩᱣᱟᱹᱲ ᱟᱠᱟᱱᱟ ᱟᱨ ᱛᱤᱱᱟᱹᱜ ᱦᱚᱲ ᱠᱚ ᱜᱚᱡ ᱜᱩᱨ ᱟᱠᱟᱱᱟ᱾ ᱢᱚᱦᱟᱨᱟᱥᱴᱨᱚ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 58,96,037 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 56,08,753 ᱜᱚᱴᱟᱝ ᱦᱚᱲ ᱟᱨ ᱜᱚᱡ ᱜᱩᱨ ᱠᱟᱱᱟ ᱠᱚ 1,03,748 ᱜᱚᱴᱟᱝ ᱦᱚᱲ᱾ ᱣᱮᱥᱴ ᱵᱮᱝᱜᱚᱞ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 14,48,104 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 14,16,743 ᱜᱚᱴᱟᱝ ᱦᱚᱲ ᱟᱨ ᱜᱚᱡ ᱜᱩᱨ ᱠᱟᱱᱟ ᱠᱚ 16,06,042 ᱜᱚᱴᱟᱝ ᱦᱚᱲ᱾ ᱠᱮᱨᱟᱞᱟ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 26,88,509 ᱜᱚᱴᱟᱝ ᱦᱚᱲ ᱟᱨ ᱵᱮᱥ ᱨᱩᱣᱟᱹᱲ ᱠᱟᱱᱟ ᱠᱚ 25,42,242 ᱜᱚᱴᱟᱝ ᱦᱚᱲ ᱟᱨ ᱜᱚᱡ ᱜᱩᱨ ᱠᱟᱱᱟ ᱠᱚ 10,531 ᱜᱚᱴᱟᱝ ᱦᱚᱲ᱾ ᱡᱷᱟᱲᱠᱷᱚᱸᱰ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 3,42,734 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 3,33,197 ᱜᱚᱴᱟᱝ ᱦᱚᱲ ᱟᱨ ᱜᱚᱡ ᱜᱩᱨ ᱠᱟᱱᱟ ᱠᱚ 5,081 ᱜᱚᱴᱟᱝ ᱦᱚᱲ᱾ ᱫᱤᱞᱞᱤ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 14,03,433 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 14,01,493 ᱜᱚᱴᱟᱝ ᱦᱚᱲ᱾ ᱜᱚᱡ ᱜᱩᱨ ᱠᱟᱱᱟ ᱠᱚ 24,497 ᱜᱚᱴᱟᱝ ᱦᱚᱲ᱾ ᱩᱛᱛᱚᱨ ᱯᱨᱚᱫᱮᱥ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱟᱹᱲ ᱦᱚᱪᱚ ᱟᱠᱟᱱᱟ 17,01,082 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 16,07,232 ᱜᱚᱴᱟᱝ ᱦᱚᱲ ᱟᱨ ᱜᱚᱡ ᱜᱩᱨ ᱠᱟᱱᱟ ᱠᱚ 21,031 ᱜᱚᱴᱟᱝ ᱦᱚᱲ᱾ ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱡᱩᱞᱟᱭ ᱪᱟᱸᱫᱚ ᱨᱮᱱᱟᱜ 13 ᱢᱟᱹᱦᱤᱛ ᱠᱷᱚᱱ 25 ᱢᱟᱹᱦᱤᱛ ᱫᱷᱟᱹᱵᱤᱡ ᱥᱨᱤᱞᱚᱝᱠᱟ ᱨᱮ ᱣᱟᱱ ᱰᱮ ᱤᱱᱴᱟᱨᱱᱮᱥᱱᱟᱞ ᱟᱨ T20 international series ᱠᱷᱮᱞ ᱠᱚ ᱪᱟᱞᱟᱜ ᱞᱟᱹᱜᱤᱫᱼᱟ ᱤᱱᱰᱤᱭᱟᱱ ᱠᱨᱤᱠᱮᱴ ᱴᱤᱢ᱾ ᱱᱚᱣᱟ ᱥᱤᱨᱤᱡᱽ ᱨᱮ ᱥᱤᱠᱷᱚᱨ ᱫᱷᱟᱣᱟᱱ ᱠᱮᱯᱴᱮᱱ ᱮ ᱛᱟᱦᱮᱱᱟ᱾ ᱥᱨᱤᱞᱚᱝᱠᱟ ᱨᱮ ᱯᱮᱭᱟ ᱣᱟᱱ ᱰᱮ ᱤᱱᱴᱟᱨᱱᱮᱥᱱᱟᱞ ᱥᱤᱨᱤᱡᱽ ᱟᱨ ᱯᱮᱭᱟ T20 international series ᱠᱚ ᱠᱷᱮᱞ ᱞᱟᱹᱜᱤᱫᱼᱟ ᱤᱱᱰᱤᱭᱟᱱ ᱠᱨᱤᱠᱮᱴ ᱴᱤᱢ᱾ ᱚᱱᱟ ᱞᱟᱹᱜᱤᱫ ᱥᱠᱣᱟᱰ ᱠᱚ ᱛᱮᱭᱟᱨ ᱠᱮᱫᱟ All India Senior Selection Committee᱾ Team ᱨᱤᱱᱤᱡ ᱠᱮᱯᱴᱮᱱ ᱦᱩᱭ ᱠᱟᱱᱟᱭ ᱳᱯᱮᱱᱤᱝ ᱵᱮᱴᱥᱢᱮᱱ ᱥᱤᱠᱷᱚᱨ ᱫᱷᱟᱣᱟᱱ ᱟᱨ ᱵᱷᱟᱭᱤᱥ ᱠᱮᱯᱴᱮᱱ ᱮ ᱦᱩᱭ ᱠᱟᱱᱟᱭ ᱯᱮᱥᱟᱨ ᱵᱷᱩᱵᱽᱱᱮᱥᱣᱚᱨ ᱠᱩᱢᱟᱨ᱾ ᱡᱷᱚᱛᱚ ᱢᱮᱪ ᱜᱮ ᱠᱚᱞᱚᱢᱵᱳ ᱨᱮᱱᱟᱜ R Premadasa International Cricket Stadium ᱨᱮ ᱦᱩᱭᱩᱜᱼᱟ᱾ ᱤᱱᱰᱤᱭᱟ ᱨᱤᱱᱤᱡ ᱢᱟᱨᱮ ᱠᱮᱯᱴᱮᱱ ᱟᱨ ᱱᱮᱥᱱᱟᱞ ᱠᱨᱤᱠᱮᱴ ᱮᱠᱟᱰᱮᱢᱤ ᱨᱤᱱᱤᱡ ᱠᱟᱨᱮᱱᱴ ᱦᱮᱰ ᱨᱟᱦᱩᱞ ᱫᱨᱟᱵᱤᱰ ᱱᱚᱣᱟ ᱥᱤᱨᱤᱡᱽ ᱨᱮ ᱠᱳᱪ ᱮ ᱛᱟᱦᱮᱱᱟ᱾ ᱤᱝᱞᱮᱱᱰ ᱨᱮ ᱣᱟᱨᱞᱰ ᱴᱮᱥᱴ ᱪᱟᱢᱯᱤᱭᱟᱱᱥᱤᱯ ᱨᱮᱱᱟᱜ ᱯᱷᱟᱭᱱᱟᱞ ᱨᱮ ᱤᱱᱰᱤᱭᱟ ᱨᱮᱱ ᱡᱟᱦᱟᱸᱭ ᱠᱷᱮᱞᱳᱰᱤᱭᱟᱹ ᱠᱚ ᱠᱷᱮᱞᱟ, ᱩᱱᱠᱩ ᱚᱠᱚᱭ ᱦᱚᱸ ᱱᱚᱣᱟ ᱥᱤᱨᱤᱡᱽ ᱨᱮ ᱵᱟᱠᱚ ᱛᱟᱦᱮᱱᱟ᱾ ᱡᱟᱦᱟᱸᱭ ᱴᱤᱢ ᱨᱮ ᱢᱮᱱᱟᱜ ᱠᱚᱣᱟ, ᱩᱱᱠᱩ ᱫᱚ ᱥᱤᱠᱷᱚᱨ ᱫᱷᱟᱣᱟᱱ, ᱯᱨᱤᱛᱷᱵᱤ ᱥᱚ, ᱫᱮᱵᱫᱚᱛ ᱯᱟᱰᱤᱠᱟᱞ, ᱨᱤᱛᱩᱨᱟᱡᱽ ᱜᱟᱭᱠᱣᱟᱲ, ᱥᱩᱨᱭᱟ ᱠᱩᱢᱟᱨ ᱭᱟᱫᱚᱵ, ᱢᱚᱱᱤᱥ ᱯᱟᱱᱰᱮ, ᱦᱟᱨᱫᱤᱠ ᱯᱟᱱᱰᱤᱭᱟ, ᱱᱤᱛᱤᱥ ᱨᱟᱱᱟ, ᱤᱥᱟᱱ ᱠᱤᱥᱟᱱ, ᱥᱚᱧᱡᱩ ᱥᱮᱢᱥᱚᱱ, ᱭᱩᱡᱵᱮᱱᱫᱨᱚ ᱪᱟᱦᱟᱞ, ᱨᱟᱦᱩᱞ ᱪᱟᱦᱟᱨ, ᱠᱨᱤᱥᱱᱟᱯᱯᱟ ᱜᱳᱛᱟᱢ, ᱠᱨᱩᱱᱟᱞ ᱯᱟᱱᱰᱤᱭᱟ, ᱠᱩᱞᱫᱤᱯ ᱭᱟᱫᱚᱵ, ᱵᱚᱨᱩᱱ ᱪᱚᱠᱨᱚᱵᱚᱨᱛᱤ, ᱵᱷᱩᱵᱽᱱᱮᱥᱣᱚᱨ ᱠᱩᱢᱟᱨ, ᱫᱤᱯᱚᱠ ᱪᱟᱦᱟᱨ, ᱱᱚᱵᱫᱤᱯ ᱥᱟᱭᱱᱤ ᱟᱨ ᱪᱮᱛᱚᱱ ᱥᱟᱠᱟᱨᱤᱭᱟ᱾ ᱛᱤᱨᱞᱟᱹ ᱠᱚᱣᱟᱜ ᱯᱷᱨᱮᱧᱪ ᱳᱯᱮᱱ ᱯᱷᱟᱭᱱᱟᱞ ᱨᱮ ᱨᱟᱠᱟᱵ ᱮᱱᱟᱭ ᱪᱮᱠ ᱨᱤᱯᱟᱵᱽᱞᱤᱠ ᱨᱤᱱᱤᱡ ᱠᱷᱮᱞᱳᱰᱤᱭᱟᱹ ᱵᱟᱨᱵᱳᱨᱟ ᱠᱨᱮᱡᱤᱠᱳᱵᱷᱟ᱾ ᱨᱟᱥᱤᱭᱟ ᱨᱤᱱᱤᱡ ᱠᱷᱮᱞᱳᱰᱤᱭᱟᱹ ᱟᱱᱟᱥᱛᱟᱥᱤᱭᱟ ᱯᱮᱵᱞᱤᱭᱳᱪᱮᱱᱠᱳᱵᱷᱟ ᱥᱟᱞᱟᱜ ᱯᱷᱟᱭᱱᱟᱞ ᱨᱮᱭ ᱠᱷᱮᱞᱟ᱾ ᱜᱨᱤᱥ ᱨᱤᱱᱤᱡ ᱠᱷᱮᱞᱳᱰᱤᱭᱟᱹ ᱢᱟᱨᱤᱭᱟ ᱥᱟᱠᱟᱨᱤ 7-5, 4-6, 9-7 ᱥᱮᱴ ᱨᱮ ᱦᱟᱨᱟᱣ ᱠᱟᱛᱮ ᱛᱤᱨᱞᱟᱹ ᱠᱚᱣᱟᱜ ᱯᱷᱨᱮᱧᱪ ᱳᱯᱮᱱ ᱯᱷᱟᱭᱱᱟᱞ ᱨᱮᱭ ᱨᱟᱠᱟᱵ ᱮᱱᱟ ᱪᱮᱠ ᱨᱤᱯᱟᱵᱽᱞᱤᱠ ᱨᱤᱱᱤᱡ ᱠᱷᱮᱞᱳᱰᱤᱭᱟᱹ ᱵᱟᱨᱵᱳᱨᱟ ᱠᱨᱮᱡᱤᱠᱳᱵᱷᱟ᱾ ᱨᱟᱥᱤᱭᱟ ᱨᱤᱱᱤᱡ ᱠᱷᱮᱞᱳᱰᱤᱭᱟᱹ ᱟᱱᱟᱥᱛᱟᱥᱤᱭᱟ ᱯᱮᱵᱞᱤᱭᱳᱪᱮᱱᱠᱳᱵᱷᱟ ᱥᱟᱞᱟᱜ ᱯᱷᱟᱭᱱᱟᱞ ᱨᱮᱭ ᱠᱷᱮᱞᱟ᱾ ᱥᱞᱳᱵᱷᱮᱱᱤᱭᱟ ᱨᱤᱱᱤᱡ ᱛᱟᱢᱟᱨᱟ ᱡᱤᱰᱟᱱᱥᱮᱠ 7-5, 6-3 ᱥᱮᱴ ᱨᱮ ᱦᱟᱨᱟᱣ ᱠᱟᱛᱮ ᱯᱷᱟᱭᱱᱟᱞ ᱨᱮᱭ ᱨᱟᱠᱟᱵ ᱠᱟᱱᱟ ᱯᱮᱵᱞᱤᱭᱳᱪᱮᱱᱠᱳᱵᱷᱟ᱾ ᱠᱚᱲᱟ ᱦᱚᱯᱚᱱ ᱠᱚᱣᱟᱜ ᱥᱮᱢᱤᱯᱷᱟᱭᱱᱟᱞ ᱨᱮ ᱠᱷᱮᱞᱳᱰ ᱛᱩᱯᱩᱫ ᱨᱮᱠᱤᱱ ᱟᱬᱜᱚᱱᱟ ᱞᱟᱦᱟ ᱫᱷᱟᱣ ᱨᱮᱱ ᱪᱟᱢᱯᱤᱭᱟᱱ ᱨᱟᱯᱷᱟᱮᱞ ᱱᱟᱰᱟᱞ ᱟᱨ ᱨᱟᱱᱟᱨᱥ ᱱᱳᱵᱟᱠ ᱡᱳᱠᱳᱵᱷᱤᱪ᱾ ᱟᱨ ᱢᱤᱫᱴᱟᱝ ᱥᱮᱢᱤᱯᱷᱟᱭᱱᱟᱞ ᱢᱮᱪ ᱨᱮ ᱡᱟᱨᱢᱟᱱᱤ ᱨᱤᱱᱤᱡ ᱟᱞᱮᱠᱡᱟᱱᱰᱟᱨ ᱡᱮᱨᱮᱵ ᱥᱟᱞᱟᱜ ᱠᱷᱮᱞᱳᱰ ᱛᱩᱯᱩᱫ ᱨᱮᱭ ᱟᱬᱜᱚᱱ ᱞᱟᱹᱜᱤᱫᱼᱟ ᱜᱨᱤᱥ ᱨᱤᱱᱤᱡ ᱥᱴᱮᱯᱷᱮᱱᱳᱥ ᱥᱤᱴᱥᱤᱯᱟᱥ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾